ᱦᱟᱭ ᱜᱟᱛᱮ ᱠᱚ, ᱥᱟᱱᱟᱢ ᱠᱚ ᱡᱚᱦᱟᱨ᱾ ᱟᱨ ᱤᱧ ᱜᱮ ᱦᱤᱛᱟᱢ ᱟᱨ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱚᱵᱮ ᱠᱷᱟᱱ ᱢᱤᱫᱴᱟᱝ ᱤᱭᱟᱹ ᱵᱩᱨᱩ, ᱟᱦᱟᱨ ᱟᱲᱮ ᱨᱮ ᱱᱟᱦᱟᱜ ᱞᱮ ᱡᱟᱣᱨᱟ ᱟᱠᱟᱱᱟ ᱦᱚᱲ ᱛᱟᱵᱚ᱾ ᱟᱨ ᱛᱮᱦᱮᱧ ᱫᱚ ᱱᱟᱦᱟᱜ ᱪᱮᱫ ᱢᱟᱥᱮ, ᱦᱟᱹᱠᱩ ᱞᱮ ᱜᱚᱡ ᱟᱠᱟᱫ ᱠᱚᱣᱟ, ᱴᱷᱤᱠ ᱜᱮᱭᱟ᱾ ᱛᱚ ᱤᱧ ᱢᱟ ᱪᱟᱞᱟᱣ ᱛᱚ ᱦᱟᱹᱠᱩ ᱜᱚᱡ ᱡᱚᱦᱚᱜ ᱵᱟᱹᱧ ᱛᱟᱦᱮᱸᱭᱟ ᱛᱟᱵᱚ, ᱦᱮᱸ ᱪᱮ᱾ ᱛᱚ ᱦᱟᱹᱠᱩ ᱠᱚ ᱜᱚᱡ ᱟᱠᱟᱫ ᱠᱚᱣᱟ, ᱜᱚᱡ ᱴᱷᱤᱠ ᱠᱟᱛᱮ ᱠᱚ ᱟᱹᱜᱩ ᱟᱠᱟᱫ ᱠᱚᱣᱟ, ᱛᱚ ᱦᱟᱹᱴᱤᱧᱮᱫ ᱠᱚᱣᱟ ᱠᱚ᱾ ᱛᱚ ᱚᱸᱰᱮ ᱜᱮ ᱱᱟᱦᱟᱜ ᱵᱚᱱ ᱧᱮᱞ ᱠᱚᱣᱟ ᱪᱮᱫ ᱞᱮᱠᱟ ᱛᱤᱱᱟᱹᱜ ᱥᱟᱸᱜᱮ ᱦᱟᱹᱠᱩ ᱠᱚ ᱜᱚᱡ ᱟᱠᱟᱫ ᱠᱚᱣᱟ, ᱛᱤᱱᱟᱹᱜ ᱰᱷᱮᱨ ᱟᱠᱚ᱾ ᱟᱨ ᱱᱚᱜᱼᱚᱭ ᱱᱚᱣᱟ ᱡᱟᱦᱟᱸ ᱵᱟᱲᱮ ᱫᱟᱨᱮ ᱵᱩᱴᱟᱹ ᱨᱮᱵᱚᱱ ᱧᱮᱞᱮᱫ ᱠᱚᱣᱟ, ᱚᱸᱰᱮ ᱜᱮ ᱱᱟᱦᱟᱜ ᱦᱟᱹᱴᱤᱧ ᱪᱟᱹᱞᱩ ᱟᱠᱟᱱᱟ, ᱟᱹᱰᱤ ᱠᱩᱨᱩᱢᱩᱴᱩ ᱠᱚᱲᱟ ᱠᱚ ᱪᱷᱩᱴᱟᱹᱣ ᱟᱠᱟᱱᱟ, ᱦᱮᱸ ᱪᱮ᱾ ᱟᱨ ᱱᱚᱣᱟ ᱡᱟᱦᱟᱸ ᱵᱟᱲᱮ ᱫᱟᱨᱮ ᱱᱟᱦᱟᱜ ᱵᱚᱱ ᱧᱮᱞᱮᱫᱼᱟ, ᱱᱚᱣᱟ ᱫᱚ ᱟᱹᱰᱤ ᱧᱩᱛᱩᱢᱟᱱ ᱵᱟᱲᱮ ᱫᱟᱨᱮ ᱠᱟᱱᱟ ᱛᱟᱵᱚ᱾ ᱟᱨ ᱪᱮᱫ ᱞᱮᱠᱟᱨᱮ ᱚᱱᱟ ᱦᱚᱸᱧ ᱞᱟᱹᱭᱟ, ᱦᱮᱸ ᱪᱮ᱾ ᱛᱚ ᱡᱟᱦᱟᱸ ᱱᱟᱦᱟᱜ ᱟᱞᱮ ᱵᱷᱤᱛᱟᱹᱨᱟᱢ ᱫᱟ ᱡᱟᱛᱨᱟ ᱜᱤᱫᱤ ᱰᱨᱟᱢᱟᱴᱤᱠ ᱠᱞᱟᱵᱽ ᱠᱷᱚᱱ ᱡᱟᱦᱟᱸ ᱱᱟᱦᱟᱜ ᱛᱟᱦᱮᱱ ᱦᱟᱲᱟᱢ ᱢᱮᱱᱛᱮ ᱨᱳᱞᱟᱭ ᱛᱟᱦᱮᱱ, ᱮᱠᱴᱚᱨ ᱡᱟᱦᱟᱸᱭ ᱛᱟᱦᱮᱸᱭᱟ ᱦᱟᱲᱟᱢ ᱢᱮᱱᱛᱮ, ᱡᱟᱦᱟᱸ ᱪᱮ ᱰᱚᱢᱟᱱ ᱢᱩᱨᱢᱩ ᱛᱤᱠᱤᱱ, ᱛᱚ ᱩᱱᱠᱤᱱ ᱢᱟ ᱱᱟᱦᱟᱜ ᱠᱤᱱ ᱵᱚᱸᱜᱟ ᱫᱤᱥᱚᱢ ᱟᱠᱟᱱᱟ ᱛᱟᱵᱚ, ᱦᱮᱸ ᱪᱮ, ᱵᱚᱸᱜᱟ ᱫᱤᱥᱚᱢ ᱠᱤᱱ ᱪᱟᱞᱟᱣ ᱟᱠᱟᱱᱟ, ᱜᱚᱡ ᱟᱠᱟᱱᱟ ᱠᱤᱱ᱾ ᱛᱚ ᱩᱱᱠᱤᱱ ᱠᱤᱱ ᱨᱚᱦᱚᱭ ᱦᱚᱴᱚ ᱞᱮᱫ ᱛᱟᱦᱮᱱ ᱱᱚᱣᱟ ᱫᱟᱨᱮ ᱫᱚ, ᱴᱷᱤᱠ ᱜᱮᱭᱟ᱾ ᱛᱚ ᱟᱹᱰᱤ ᱥᱟᱹᱜᱩᱱᱟᱱ ᱫᱟᱨᱮ ᱠᱟᱱᱟ, ᱟᱹᱰᱤ ᱱᱟᱯᱟᱭ ᱫᱟᱨᱮ, ᱟᱨ ᱟᱹᱰᱤ ᱥᱟᱸᱜᱮ ᱱᱚᱰᱮ ᱟᱥᱨᱟ ᱩᱢᱩᱞ ᱠᱤᱱ ᱮᱢᱚᱜ ᱠᱟᱱᱟ᱾ ᱛᱚ ᱴᱷᱤᱠ ᱜᱮᱭᱟ, ᱟᱹᱰᱤ ᱧᱩᱛᱩᱢᱟᱱ ᱫᱟᱨᱮ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ ᱜᱚᱢᱦᱮᱲ ᱜᱮ᱾ ᱟᱨ ᱱᱤᱛᱚᱜ ᱢᱟ ᱟᱹᱭᱩᱵᱚᱜ ᱠᱟᱱᱟ ᱛᱟᱵᱚ, ᱴᱷᱤᱠ ᱜᱮᱭᱟ, ᱟᱹᱰᱤ ᱡᱳᱨ ᱦᱚᱭᱮᱜᱼᱟ᱾ ᱛᱚ ᱫᱟᱜ ᱦᱤᱡᱩᱜ ᱞᱮᱠᱟ ᱦᱚᱸ ᱧᱮᱞᱚᱜ ᱠᱟᱱᱟ᱾ ᱟᱨ ᱟᱹᱠᱤᱱᱟᱜ ᱛᱚᱯᱟᱧ ᱫᱮᱠᱷᱟᱣ ᱟᱵᱚᱱᱟ, ᱱᱚᱜᱼᱚ ᱱᱚᱰᱮ ᱱᱟᱦᱟᱜ ᱟᱹᱠᱤᱱᱟᱜ ᱛᱚᱯᱟ ᱫᱚ᱾ ᱱᱚᱜᱼᱚ ᱱᱚᱣᱟ ᱱᱟᱦᱟᱜ, ᱱᱚᱣᱟ ᱫᱚ ᱱᱟᱦᱟᱜ ᱟᱹᱠᱤᱱᱟᱜ ᱛᱚᱯᱟ ᱠᱟᱱᱟ, ᱦᱮᱸ ᱪᱮ᱾ ᱛᱚ ᱱᱚᱰᱮ ᱱᱟᱦᱟᱜ ᱵᱚᱱ ᱛᱚᱯᱟ ᱟᱠᱟᱫ ᱠᱤᱱᱟ ᱱᱚᱣᱟ ᱡᱟᱭᱜᱟ ᱨᱮ᱾ ᱡᱟᱦᱳ, ᱛᱮᱦᱮᱧ ᱫᱟᱜ ᱦᱤᱡᱩᱜ ᱞᱮᱠᱟ ᱵᱩᱡᱷᱟᱹᱜ ᱠᱟᱱᱟ, ᱟᱫᱚ ᱫᱟᱜ ᱢᱟ ᱱᱟᱦᱟᱜ ᱱᱤᱛᱚᱜ ᱟᱹᱣᱨᱤ ᱥᱮᱴᱮᱨᱚᱜᱼᱟ᱾ ᱦᱚᱭ ᱟᱹᱰᱤ ᱡᱳᱨ ᱦᱚᱭ ᱠᱟᱱᱟ, ᱫᱟᱨᱮ ᱠᱚ ᱱᱟᱦᱟᱜ ᱟᱹᱰᱤ ᱡᱳᱨ ᱦᱤᱞᱟᱹᱜ ᱠᱟᱱᱟ᱾ ᱱᱚᱜᱼᱚ ᱱᱚᱝᱠᱟ ᱟᱹᱰᱤ ᱡᱳᱨ ᱦᱚᱭᱮᱜᱼᱟ᱾ ᱟᱨ ᱪᱟᱸᱫᱚ ᱨᱟᱠᱟᱵ ᱥᱚᱢᱚᱭ ᱫᱟᱜ ᱦᱤᱡᱩᱜ ᱠᱟᱱᱟ, ᱮᱱᱛᱮ ᱫᱮᱞᱟ ᱥᱩᱨ ᱠᱟᱛᱮᱧ ᱫᱮᱠᱷᱟᱣ ᱵᱚᱱᱟ ᱪᱮᱫ ᱞᱮᱠᱟ ᱦᱟᱹᱠᱩ ᱠᱚ ᱦᱟᱹᱴᱤᱧᱮᱫ ᱠᱚᱣᱟ, ᱛᱤᱱᱟᱹᱜ ᱰᱷᱮᱨ ᱠᱚ ᱜᱚᱡ ᱟᱠᱟᱫ ᱠᱚᱣᱟ ᱛᱟᱵᱚ᱾ ᱴᱷᱤᱠ ᱜᱮᱭᱟ, ᱥᱟᱶ ᱨᱮ ᱫᱟᱫᱟ ᱢᱮᱱᱟᱭᱟ, ᱡᱟᱦᱟᱸ ᱪᱮ ᱥᱩᱨᱟᱹᱭ ᱦᱮᱢᱵᱨᱚᱢ ᱫᱟᱫᱟ ᱛᱟᱹᱠᱤᱱ᱾ ᱟᱨ ᱱᱚᱣᱟ ᱡᱟᱦᱟᱸ ᱵᱟᱲᱮ ᱫᱟᱨᱮ ᱦᱚᱸᱧ ᱞᱟᱹᱭ ᱠᱮᱫ, ᱱᱚᱣᱟ ᱵᱟᱲᱮ ᱫᱟᱨᱮ ᱟᱹᱰᱤ ᱥᱟᱹᱜᱩᱱᱟᱱ ᱵᱟᱲᱮ ᱫᱟᱨᱮ ᱠᱟᱱᱟ, ᱡᱟᱦᱟᱸ ᱪᱮ ᱡᱟᱛᱨᱟ ᱜᱤᱫᱤ ᱰᱨᱟᱢᱟᱴᱤᱠ ᱠᱞᱟᱵᱽ ᱨᱤᱱᱤᱡ ᱡᱟᱦᱟᱸᱭ ᱮᱠᱴᱚᱨ ᱞᱮᱠᱟᱛᱮ ᱛᱟᱦᱮᱸ ᱛᱟᱦᱮᱸᱫ ᱰᱚᱢᱟᱱ ᱢᱩᱨᱢᱩ, ᱰᱚᱢᱟᱱ ᱢᱩᱨᱢᱩ, ᱟᱨ ᱩᱱᱤ ᱫᱚ ᱢᱟᱢᱚ ᱦᱚᱲᱮ ᱛᱟᱦᱮᱸ ᱛᱟᱦᱮᱸᱫ᱾ ᱟᱨ ᱚᱱᱟ ᱵᱳᱭ ᱫᱚᱞᱮ ᱫᱮᱠᱷᱟᱣ ᱛᱟᱦᱮᱸᱫ ᱦᱮᱲᱮᱢ ᱥᱟᱹᱜᱟᱹᱭ ᱦᱮᱣ ᱨᱮᱱᱟᱜ᱾ ᱟᱨ ᱢᱤᱫᱴᱟᱝ ᱵᱳᱭ ᱛᱟᱦᱮᱸ ᱛᱟᱦᱮᱸᱫ ᱫᱷᱚᱨᱚᱢ ᱯᱟᱹᱲᱤ, ᱦᱮᱸ ᱪᱮ? ᱟᱨ ᱚᱱᱠᱟ ᱜᱮ ᱟᱹᱰᱤ ᱞᱮᱠᱟᱱ ᱵᱳᱭ ᱛᱟᱦᱮᱸ, ᱡᱟᱦᱟᱸ ᱪᱮ ᱠᱟᱲᱚ ᱠᱩᱭᱞᱤ ᱵᱳᱭ ᱠᱚᱦᱚᱸ ᱫᱮᱠᱷᱟᱣ ᱛᱟᱦᱮᱸᱫ᱾ ᱛᱚ ᱚᱱᱟ ᱵᱳᱭ ᱠᱚᱨᱮ ᱦᱟᱲᱟᱢ ᱜᱮ ᱨᱳᱞ ᱟᱠᱟᱫ ᱩᱱᱤ ᱫᱚ ᱱᱟᱦᱟᱜ᱾ ᱛᱚ ᱩᱱᱤ ᱱᱟᱦᱟᱜ ᱵᱚᱸᱜᱟ ᱛᱟᱞᱟ ᱟᱠᱟᱱᱟ ᱛᱟᱵᱚ, ᱟᱨ ᱩᱱᱤ ᱢᱟ ᱱᱟᱦᱟᱜ ᱤᱧ ᱫᱮᱠᱷᱟᱣ ᱠᱮᱜᱼᱟ ᱛᱚᱯᱟ ᱠᱚ, ᱦᱮᱸ ᱪᱮ, ᱚᱱᱟ ᱠᱚᱨᱮ᱾ ᱟᱨ ᱚᱱᱟ ᱵᱟᱲᱮ ᱫᱟᱨᱮ ᱦᱚᱸ ᱱᱟᱦᱟᱜ, ᱱᱚᱣᱟ ᱵᱟᱲᱮ ᱫᱟᱨᱮ ᱯᱮ ᱧᱮᱞ ᱠᱮᱜᱼᱟ, ᱱᱚᱜᱼᱚ ᱱᱚᱣᱟ᱾ ᱛᱚ ᱟᱡ ᱜᱚᱡ ᱠᱟᱛᱮ ᱨᱮᱦᱚᱸ ᱜᱮ ᱡᱤᱣᱤᱫ ᱜᱮ ᱢᱮᱱᱟᱭ ᱞᱮᱠᱟ ᱵᱩᱡᱷᱟᱹᱜ ᱠᱟᱱᱟ᱾ ᱪᱮᱫ ᱞᱮᱠᱟᱨᱮ ᱵᱟᱲᱮ ᱫᱟᱨᱮ ᱡᱮᱦᱮᱛᱩ ᱢᱮᱱᱟᱜᱼᱟ ᱟᱨ ᱱᱚᱰᱮ ᱥᱤᱛᱩᱝ ᱵᱮᱲᱟ ᱟᱹᱰᱤ ᱦᱚᱲ ᱠᱚ ᱩᱢᱩᱞᱚᱜ ᱠᱟᱱᱟ, ᱦᱮᱸ ᱪᱮ ᱫᱟᱫᱟ? ᱟᱨ ᱟᱹᱰᱤ ᱨᱟᱹᱥᱠᱟᱹ ᱵᱩᱡᱷᱟᱹᱜ ᱠᱟᱱᱟ ᱟᱨ ᱟᱡ ᱜᱮ ᱨᱚᱦᱚᱭ ᱦᱚᱴᱚ ᱠᱟᱜᱼᱟᱭ᱾ ᱟᱨ ᱱᱤᱛᱚᱜ ᱟᱹᱰᱤ ᱢᱟᱨᱟᱝ ᱟᱠᱟᱱᱟ ᱱᱚᱣᱟ ᱫᱟᱨᱮ ᱟᱨ ᱟᱞᱮ ᱦᱚᱸ ᱟᱥᱨᱟ ᱩᱢᱩᱞ ᱞᱮ ᱧᱟᱢᱮᱜᱼᱟ ᱟᱨ ᱟᱡ ᱮ ᱩᱢᱩᱞ ᱟᱠᱟᱫ ᱞᱮ ᱞᱮᱠᱟ ᱞᱮ ᱵᱩᱡᱷᱟᱹᱣᱮᱜᱼᱟ᱾ ᱟᱨ ᱴᱷᱤᱠ ᱜᱮᱭᱟ ᱛᱚᱵᱮ, ᱱᱚᱜᱼᱚ ᱱᱚᱝᱠᱟ ᱛᱚᱵᱮ ᱠᱷᱟᱱ ᱦᱟᱹᱠᱩ ᱢᱟᱲᱟᱝ ᱥᱮᱫ ᱵᱚᱱ ᱧᱮᱞ ᱠᱚᱣᱟ ᱦᱟᱸᱜ ᱪᱮᱫ ᱞᱮᱠᱟ ᱜᱚᱡ ᱟᱠᱟᱫ ᱠᱚᱣᱟ ᱠᱚ ᱟᱨ ᱚᱱᱮ ᱫᱮᱠᱷᱟᱣ ᱟᱵᱚᱱ ᱠᱟᱱᱟ ᱦᱟᱸᱜ, ᱴᱷᱤᱠ ᱜᱮᱭᱟ᱾ ᱛᱚ ᱛᱟᱺᱜᱤ ᱨᱮᱵᱚ ᱛᱟᱦᱮᱱᱟ, ᱚᱱᱠᱟ ᱜᱮ ᱱᱟᱦᱟᱜ ᱟᱨᱦᱚᱸ ᱱᱟᱯᱟᱭ ᱱᱟᱯᱟᱭ ᱵᱷᱤᱰᱤᱭᱳ ᱞᱮ ᱟᱹᱜᱩᱭᱟ᱾ ᱟᱨ ᱧᱮᱞ ᱢᱟ ᱛᱟᱵᱚ, ᱟᱨ ᱡᱟᱦᱟᱸᱭ ᱠᱚ ᱱᱚᱣᱟ ᱪᱮᱱᱮᱞ ᱨᱮᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱴᱷᱤᱠ ᱜᱮᱭᱟ ᱜᱟᱛᱮ ᱠᱚ, ᱟᱨ ᱛᱮᱦᱮᱧ ᱢᱟ ᱱᱟᱦᱟᱜ ᱵᱷᱳᱴ ᱠᱟᱣᱩᱱᱴᱤᱝᱚᱜ ᱠᱟᱱᱟ, ᱚᱠᱚᱭ ᱫᱟᱲᱮᱜ ᱠᱟᱱᱟ, ᱚᱠᱚᱭ ᱦᱮᱨᱟᱣ ᱠᱟᱱᱟ, ᱚᱱᱟ ᱦᱚᱸ ᱱᱟᱦᱟᱜ ᱚᱠᱛᱚ ᱜᱮ ᱞᱟᱹᱭᱟᱭ, ᱦᱮᱸ ᱪᱮ? ᱛᱚ ᱛᱟᱺᱜᱤ ᱨᱮᱵᱚ ᱛᱟᱦᱮᱸ ᱠᱚᱜᱼᱟ, ᱡᱟᱦᱟᱸᱭ ᱯᱟᱨᱴᱤ ᱨᱮᱜᱮ ᱦᱮᱱᱟᱜ ᱵᱚᱱ, ᱟᱞᱚ ᱯᱮ ᱟᱹᱲᱤᱥᱚᱜᱼᱟ ᱛᱟᱵᱚ, ᱴᱷᱤᱠ ᱜᱮᱭᱟ? ᱛᱚ ᱟᱵᱚ ᱡᱟᱦᱟᱸᱭ ᱜᱮ ᱫᱟᱲᱮᱜ, ᱟᱵᱚᱭᱤᱡ ᱦᱚᱲ ᱠᱟᱱ ᱜᱮᱭᱟᱭ, ᱛᱚ ᱥᱟᱨᱦᱟᱣᱮᱭᱟ ᱵᱚᱱ᱾ ᱛᱚ ᱴᱷᱤᱠ ᱜᱮᱭᱟ, ᱠᱟᱹᱢᱤ ᱦᱟᱸᱜ ᱪᱟᱵᱟᱭᱮᱱ ᱠᱷᱟᱱ ᱦᱟᱸᱜ ᱚᱴᱳᱢᱮᱴᱤᱠ ᱵᱚ ᱵᱟᱰᱟᱭ ᱫᱟᱲᱮᱭᱟᱜᱼᱟ ᱟᱨ ᱱᱤᱭᱩᱡᱽ ᱠᱚᱨᱮ ᱠᱷᱚᱱ ᱦᱚᱸᱵᱚ ᱵᱟᱰᱟᱭ ᱫᱟᱲᱮᱭᱟᱜᱼᱟ᱾ ᱥᱟᱶᱛᱮ ᱢᱳᱵᱟᱭᱤᱞ ᱱᱤᱛᱚᱜ ᱢᱟ ᱦᱚᱲ ᱯᱤᱪᱷᱤ ᱛᱤ ᱯᱤᱪᱷᱤ ᱢᱳᱵᱟᱭᱤᱞ ᱦᱮᱱᱟᱜᱼᱟ, ᱛᱤ ᱪᱩᱯᱩᱫ ᱨᱮ ᱫᱤᱥᱚᱢ ᱠᱷᱚᱵᱚᱨ ᱢᱮᱱᱟᱜᱼᱟ, ᱴᱷᱤᱠ ᱜᱮᱭᱟ? ᱛᱚ ᱴᱷᱤᱠ ᱜᱮᱭᱟ, ᱛᱟᱺᱜᱤ ᱨᱮᱵᱚ ᱛᱟᱦᱮᱸ ᱠᱚᱜᱼᱟ, ᱚᱠᱛᱚ ᱜᱮ ᱞᱟᱹᱭ ᱚᱠᱚᱭ ᱫᱟᱲᱮᱜ ᱠᱟᱱᱟ, ᱚᱠᱚᱭ ᱦᱮᱨᱟᱜ ᱠᱟᱱᱟ᱾ ᱛᱚ ᱴᱷᱤᱠ ᱜᱮᱭᱟ, ᱛᱚᱵᱮ ᱡᱟᱦᱟᱸᱭ ᱠᱤᱱ ᱫᱟᱲᱮᱜ ᱠᱟᱱᱟ, ᱚᱵᱚᱥᱥᱳᱭ ᱠᱤᱱ ᱫᱟᱨᱟᱢ ᱠᱤᱱᱟ᱾ ᱟᱵᱚ ᱫᱚ ᱦᱟᱸᱜ ᱡᱚᱛᱚ ᱦᱚᱲᱟᱜ ᱯᱟᱨᱴᱤ ᱨᱮᱜᱮ ᱦᱮᱱᱟᱜ ᱵᱚᱱᱟ, ᱴᱷᱤᱠ ᱜᱮᱭᱟ? ᱡᱟᱦᱟᱸᱭ ᱜᱮ ᱫᱟᱲᱮ ᱟᱠᱟᱱᱟ, ᱩᱱᱤ ᱜᱮ ᱦᱟᱸᱜ ᱟᱵᱚᱭᱤᱡ ᱦᱚᱲ ᱫᱚ, ᱩᱱᱤ ᱜᱮ ᱦᱟᱸᱜ ᱥᱮᱵᱟ ᱫᱮᱵᱟ ᱵᱚᱱᱟ, ᱴᱷᱤᱠ ᱜᱮᱭᱟ? ᱛᱚ ᱴᱷᱤᱠ ᱜᱮᱭᱟ, ᱱᱚᱜᱼᱚ ᱱᱚᱝᱠᱟ ᱛᱮᱦᱮᱧᱟᱜ ᱯᱟᱜᱚ ᱚᱱᱠᱟ ᱥᱤᱛᱩᱝ ᱫᱷᱟᱨᱟ ᱛᱟᱦᱮᱸ ᱠᱟᱱ ᱜᱮᱭᱟ, ᱟᱨ ᱟᱹᱰᱤ ᱥᱤᱛᱩᱝ ᱨᱮ ᱦᱟᱹᱠᱩ ᱞᱮ ᱜᱚᱡ ᱟᱠᱟᱫ ᱠᱚᱣᱟ, ᱟᱨ ᱤᱧ ᱢᱟ ᱱᱟᱦᱟᱜ ᱵᱟᱹᱧ ᱛᱟᱦᱮᱸ ᱛᱟᱵᱚ, ᱦᱮᱸ ᱪᱮ? ᱛᱚ ᱱᱚᱜᱼᱚ ᱱᱚᱝᱠᱟ ᱦᱟᱹᱠᱩ ᱜᱚᱡ ᱴᱷᱤᱠ ᱠᱟᱛᱮ ᱠᱚ ᱟᱹᱜᱩ ᱟᱠᱟᱫ ᱠᱚᱣᱟ᱾ ᱛᱚ ᱱᱤᱛᱚᱜ ᱱᱟᱦᱟᱜ ᱦᱟᱹᱴᱤᱧ ᱦᱩᱭ ᱪᱟᱵᱟ ᱟᱠᱟᱱᱟ ᱱᱟᱦᱟᱜ, ᱱᱤᱛᱚᱜ ᱞᱤᱥᱴ ᱚᱱᱩᱥᱟᱨ ᱱᱟᱦᱟᱜ ᱠᱚ ᱦᱟᱹᱨᱟ ᱛᱟᱵᱚ, ᱴᱷᱤᱠ ᱜᱮᱭᱟ? ᱛᱚ ᱴᱷᱤᱠ ᱜᱮᱭᱟ, ᱚᱱᱮ ᱚᱱᱠᱟ᱾ ᱟᱨ ᱡᱟᱦᱟᱸᱭ ᱠᱚ ᱱᱟᱦᱟᱜ ᱡᱩᱫᱤ ᱰᱚᱢᱟᱱ ᱢᱩᱨᱢᱩ ᱜᱚᱢᱠᱮ ᱛᱟᱹᱠᱤᱱ ᱧᱮᱞ ᱥᱟᱱᱟ ᱵᱚᱱᱟ, ᱮᱱᱠᱷᱟᱱ ᱤᱭᱩᱴᱩᱵᱽ ᱠᱚᱨᱮ ᱱᱟᱦᱟᱜ ᱥᱟᱨᱪ ᱢᱟ ᱡᱟᱛᱨᱟ ᱜᱤᱫᱤ ᱚᱯᱷᱤᱥᱤᱭᱟᱞ, ᱡᱟᱛᱨᱟ ᱜᱤᱫᱤ ᱵᱤᱫᱩ ᱪᱟᱸᱫᱟᱱ᱾ ᱛᱚ ᱚᱱᱟ ᱪᱮᱱᱮᱞ ᱠᱚᱨᱮ ᱱᱟᱦᱟᱜ ᱵᱚᱱ ᱧᱟᱢ ᱫᱟᱲᱮᱭᱟᱜ ᱠᱟᱱᱟ ᱡᱮ ᱚᱠᱟ ᱞᱮᱠᱟᱱ ᱮᱠᱴᱚᱨ ᱠᱤᱱ ᱛᱟᱦᱮᱸ ᱛᱟᱦᱮᱸᱫ, ᱪᱮᱫ ᱞᱮᱠᱟ ᱠᱤᱱ ᱨᱳᱞᱟ ᱛᱟᱦᱮᱸᱫ, ᱦᱮᱸ ᱪᱮ? ᱦᱟᱲᱟᱢ ᱱᱟᱦᱟᱜ ᱡᱟᱦᱟᱸᱭ ᱠᱤᱱ ᱨᱳᱞ ᱟᱠᱟᱫᱼᱟ, ᱩᱱᱠᱤᱱ ᱠᱟᱱᱟ ᱠᱤᱱ᱾ ᱟᱨ ᱩᱱᱠᱤᱱ ᱜᱮ ᱱᱚᱣᱟ ᱫᱟᱨᱮ ᱠᱤᱱ ᱨᱚᱦᱚᱭ ᱦᱚᱴᱚ ᱟᱠᱟᱫᱼᱟ ᱟᱨ ᱟᱹᱠᱤᱱᱟᱜ ᱛᱚᱯᱟ ᱧᱮᱞ ᱠᱮᱜᱼᱟ ᱵᱚ᱾ ᱛᱚ ᱴᱷᱤᱠ ᱜᱮᱭᱟ, ᱢᱟ ᱛᱟᱺᱜᱤ ᱨᱮ ᱛᱟᱦᱮᱸ ᱠᱚᱜ ᱢᱟ, ᱦᱮᱸ ᱪᱮ? ᱢᱟᱲᱟᱝ ᱥᱮᱫ ᱟᱨᱦᱚᱸᱧ ᱫᱮᱠᱷᱟᱣ ᱟᱵᱚᱱ ᱠᱟᱱᱟ ᱦᱟᱸᱜ᱾ ᱪᱚᱞᱚ᱾ ᱱᱩᱠᱩ ᱡᱩᱲᱩ ᱫᱚ ᱱᱟᱦᱟᱜ ᱵᱚ ᱦᱟᱹᱨ ᱠᱮᱫ ᱠᱚᱣᱟ, ᱦᱮᱸ ᱪᱮ? ᱱᱚᱜᱼᱚ ᱱᱚᱝᱠᱟ ᱦᱩᱭᱩᱜ ᱟᱠᱚ ᱛᱟᱵᱚ 1 ᱠᱤᱞᱳ ᱯᱟᱠᱷᱟ ᱯᱟᱠᱷᱤ, ᱦᱮᱸ ᱪᱮ? 1 ᱠᱤᱞᱳ ᱠᱷᱚᱱ ᱱᱟᱥᱮ ᱠᱚ ᱰᱷᱮᱨ ᱧᱚᱜᱚᱜᱼᱟ᱾ ᱛᱚ ᱦᱩᱭᱩᱜ ᱟᱵᱚ ᱡᱚᱛᱚ ᱠᱚ᱾ ᱛᱚ ᱴᱷᱤᱠ ᱜᱮᱭᱟ, ᱫᱮᱞᱟ ᱱᱤᱛᱚᱜ ᱫᱚ ᱚᱲᱟᱜ ᱥᱮᱱ ᱵᱚ ᱥᱮᱴᱮᱨᱚᱜ ᱠᱟᱱᱟ ᱦᱟᱸᱜ, ᱦᱮᱸ ᱪᱮ? ᱟᱨ ᱩᱛᱩ ᱠᱚ ᱵᱮᱱᱟᱣ ᱦᱩᱭᱩᱜᱼᱟ, ᱟᱹᱨᱩᱵ ᱥᱟᱯᱷᱟ ᱧᱚᱜ ᱠᱟᱛᱮᱫ ᱠᱟᱹᱡ ᱱᱩᱠᱩ ᱢᱟᱨᱟᱝ ᱢᱟᱨᱟᱝ ᱠᱚᱫᱚ ᱠᱟᱹᱡ ᱯᱩᱴᱩᱨ ᱦᱚᱸ ᱦᱩᱭᱩᱜᱼᱟ ᱠᱟᱹᱡ᱾ ᱛᱚ ᱴᱷᱤᱠ ᱜᱮᱭᱟ, ᱵᱚ ᱥᱮᱴᱮᱨᱚᱜ ᱠᱟᱱᱟ, ᱫᱮᱞᱟ ᱚᱲᱟᱜ ᱥᱮᱫ ᱛᱟᱺᱜᱤ ᱛᱟᱦᱮᱸ ᱠᱚᱜ ᱢᱟ ᱛᱟᱵᱚ, ᱴᱷᱤᱠ ᱜᱮᱭᱟ᱾